ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱟᱹᱫᱟᱹᱧ, ᱱᱚᱣᱟ ᱦᱩᱭᱩᱜ ᱠᱟᱱᱟ ᱯᱷᱟᱨᱢᱚᱨ ᱤᱫᱤ ᱠᱟᱛᱮ᱾ ᱛᱚ ᱚᱠᱚᱭ ᱠᱚ ᱡᱩᱫᱤ ᱟᱯᱮ ᱯᱷᱟᱨᱢᱚᱨ ᱟᱭᱰᱤ ᱠᱷᱩᱞᱟᱹᱣ ᱥᱟᱱᱟᱭᱮᱫ ᱯᱮᱭᱟ, ᱮᱱᱠᱷᱟᱱ ᱫᱚ ᱟᱯᱮ ᱴᱷᱤᱠ ᱵᱷᱤᱰᱤᱭᱳ ᱜᱮᱯᱮ ᱧᱮᱞᱮᱫᱼᱟ᱾ ᱛᱚ ᱱᱚᱣᱟ ᱵᱷᱤᱰᱤᱭᱳ ᱨᱮ ᱟᱯᱮ ᱯᱮ ᱧᱟᱢᱟ ᱯᱷᱟᱨᱢᱚᱨ ᱟᱭᱰᱤ ᱟᱯᱮ ᱪᱮᱫ ᱞᱮᱠᱟᱛᱮ ᱚᱱᱞᱟᱭᱤᱱ ᱛᱮᱯᱮ ᱠᱷᱩᱞᱟᱹᱭᱟ, ᱥᱟᱶᱛᱮ ᱚᱯᱷᱞᱟᱭᱤᱱ ᱛᱮᱦᱚᱸ᱾ ᱛᱚ ᱫᱮᱞᱟ ᱵᱚᱱ ᱢᱟᱲᱟᱝ ᱥᱮᱫ᱾ ᱵᱷᱤᱰᱤᱭᱳ ᱧᱮᱞ ᱢᱟᱲᱟᱝ ᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱯᱮ, ᱪᱮᱫ ᱞᱮᱠᱟᱨᱮ ᱟᱯᱮ ᱯᱷᱟᱨᱢᱚᱨ ᱟᱭᱰᱤ ᱯᱮ ᱠᱷᱩᱞᱟᱹᱭᱟ, ᱚᱱᱟᱧ ᱞᱟᱹᱭ ᱠᱟᱜ ᱯᱮᱭᱟ᱾ ᱫᱮᱞᱟ ᱵᱚᱱ ᱧᱮᱞ ᱯᱮ ᱵᱷᱤᱰᱤᱭᱳ᱾ ᱯᱷᱨᱮᱱᱰ, ᱥᱮᱱᱚᱜ ᱯᱮ ᱠᱨᱳᱢ ᱵᱨᱟᱣᱡᱟᱨ᱾ ᱠᱨᱳᱢ ᱵᱨᱟᱣᱡᱟᱨ ᱨᱮ ᱦᱮᱡ ᱮᱱ ᱠᱷᱟᱱ ᱱᱚᱰᱮ ᱜᱩᱜᱩᱞ ᱛᱟᱦᱮᱸ ᱠᱚᱜᱼᱟ, ᱚᱱᱟᱨᱮ ᱠᱞᱤᱠ ᱯᱮ᱾ ᱚᱱᱟᱨᱮ ᱠᱞᱤᱠ ᱠᱟᱛᱮ ᱱᱚᱰᱮ ᱥᱟᱨᱪ ᱵᱟᱨ ᱨᱮ ᱥᱟᱨᱪ ᱯᱮ ᱮᱢ ᱠᱤᱥᱟᱱ᱾ ᱮᱢ ᱠᱤᱥᱟᱱ ᱯᱮ ᱥᱟᱨᱪ ᱠᱮᱫ ᱛᱟᱭᱚᱢ ᱱᱚᱰᱮ ᱧᱮᱞ ᱢᱮ mkisan.government.in᱾ ᱛᱚ ᱞᱟᱛᱟᱨ ᱦᱚᱸ ᱚᱱᱟᱜᱮ᱾ ᱛᱚ ᱞᱟᱛᱟᱨ ᱫᱷᱟᱲᱟ ᱯᱮ ᱟᱬᱜᱚᱱᱟ ᱵᱟᱨᱭᱟ ᱯᱮᱭᱟ ᱞᱤᱝᱠ ᱛᱟᱭᱚᱢ᱾ ᱛᱚ ᱱᱚᱰᱮ ᱚᱞ ᱠᱚᱜᱼᱟ mkisan.gov.in registration ᱚᱞ ᱠᱚᱜᱼᱟ᱾ ᱛᱚ ᱚᱱᱟ ᱨᱮᱡᱤᱥᱴᱨᱮᱥᱚᱱ ᱡᱩᱫᱤ ᱚᱞ ᱠᱚᱜᱼᱟ, ᱚᱱᱟᱨᱮ ᱠᱞᱤᱠ ᱯᱮ᱾ ᱟᱨ ᱪᱮᱛᱟᱱᱟᱜ ᱨᱮᱦᱚᱸ ᱯᱮ ᱠᱞᱤᱠ ᱨᱮᱦᱚᱸ ᱪᱮᱫ ᱦᱚᱸ ᱚᱥᱩᱵᱤᱫᱷᱟ ᱵᱟᱝᱟ᱾ ᱱᱚᱣᱟ ᱪᱮᱛᱟᱱ ᱡᱟᱦᱟᱸ ᱯᱷᱟᱥᱴ ᱯᱮ ᱧᱟᱢᱟ, ᱚᱱᱟ ᱨᱮᱦᱚᱸ ᱯᱮ ᱠᱞᱤᱠ ᱫᱟᱲᱮᱭᱟᱜᱼᱟ᱾ ᱱᱚᱣᱟ ᱨᱮᱦᱚᱸ ᱨᱮᱡᱤᱥᱴᱨᱮᱥᱚᱱ ᱯᱷᱚᱨᱢ ᱡᱟᱦᱟᱸ ᱚᱞ ᱠᱟᱱᱟ, ᱚᱱᱟ ᱨᱮᱦᱚᱸ ᱯᱮ ᱠᱞᱤᱠ ᱠᱮᱭᱟ᱾ ᱛᱚ ᱤᱧ ᱰᱟᱭᱨᱮᱠᱴ ᱱᱚᱣᱟ ᱮᱢ ᱠᱤᱥᱟᱱ ᱯᱷᱟᱨᱢᱟᱨ ᱨᱮᱡᱤᱥᱴᱨᱮᱥᱚᱱ, ᱚᱱᱟᱨᱤᱧ ᱠᱞᱤᱠ ᱠᱮᱜᱼᱟ᱾ ᱚᱱᱟᱨᱮ ᱠᱞᱤᱠ ᱠᱮᱫ ᱛᱟᱭᱚᱢ ᱛᱚ ᱱᱚᱰᱮ ᱧᱮᱞ ᱢᱮ ᱟᱯᱮ ᱞᱮᱸᱜᱟ ᱯᱟᱥᱴᱟ ᱨᱮᱯᱮ ᱧᱟᱢᱟ ᱛᱚ ᱥᱤᱞᱮᱠᱴ ᱞᱮᱝᱜᱩᱭᱮᱡᱽ᱾ ᱱᱚᱰᱮ ᱟᱯᱮ ᱞᱮᱝᱜᱩᱭᱮᱡᱽ ᱦᱚᱸ ᱟᱯᱮ ᱥᱤᱞᱮᱠᱴ ᱫᱟᱲᱮᱭᱟᱜᱼᱟ ᱯᱮ, ᱚᱠᱟ ᱞᱮᱝᱜᱩᱭᱮᱡᱽ ᱛᱮ ᱟᱯᱮ ᱰᱤᱥᱯᱞᱮ ᱨᱮ ᱱᱚᱰᱮ ᱚᱞ ᱦᱤᱡᱩᱜ ᱫᱚᱨᱠᱟᱨ᱾ ᱛᱚ ᱚᱱᱟ ᱞᱟᱛᱟᱨ ᱨᱮ ᱧᱮᱞ ᱢᱟ ᱨᱮᱡᱤᱥᱴᱨᱮᱥᱚᱱ ᱯᱷᱚᱨ SMS ᱚᱞ ᱠᱚᱜᱼᱟ, ᱚᱱᱟᱨᱮ ᱠᱞᱤᱠ ᱯᱮ᱾ ᱚᱱᱟᱨᱮ ᱠᱞᱤᱠ ᱠᱟᱛᱮ ᱛᱚ ᱪᱮᱫ ᱞᱮᱠᱟ ᱯᱮ ᱨᱮᱡᱤᱥᱴᱟᱨᱟ ᱚᱱᱟᱜᱤᱧ ᱞᱟᱹᱭ ᱟᱯᱮ ᱠᱟᱱᱟ᱾ ᱣᱮᱵ ᱨᱮᱡᱤᱥᱴᱨᱮᱥᱚᱱ ᱚᱞ ᱟᱠᱟᱱᱟ᱾ ᱛᱚ ᱱᱚᱣᱟ ᱣᱮᱵ ᱨᱮᱯᱮ ᱠᱞᱤᱠ ᱠᱷᱟᱱ ᱫᱚ ᱟᱯᱮ ᱨᱮᱡᱤᱥᱴᱨᱮᱥᱚᱱ ᱞᱟᱹᱜᱤᱫ ᱚᱯᱥᱚᱱ ᱦᱤᱡᱩᱜᱼᱟ᱾ ᱛᱚ ᱪᱮᱫ ᱪᱮᱫ ᱚᱸᱰᱮ ᱮᱢ ᱦᱩᱭᱩᱜᱼᱟ? ᱧᱩᱛᱩᱢ ᱮᱢ ᱦᱩᱭᱩᱜᱼᱟ, mobile number, state, district, block, ᱤᱱᱟᱹᱜ ᱜᱮ ᱮᱢ ᱦᱩᱭᱩᱜᱼᱟ᱾ ᱮᱸᱰᱮ ᱠᱷᱚᱱ ᱛᱮ ᱟᱯᱮ ᱛᱤᱱᱟᱹᱜ ᱛᱟᱯᱮ ᱦᱟᱥᱟ ᱚᱱᱟ ᱯᱮ ᱮᱢᱟ᱾ ᱟᱨ ᱟᱯᱮ ᱨᱮᱡᱤᱥᱴᱨᱮᱥᱚᱱ SMS ᱡᱩᱫᱤ ᱟᱯᱮ ᱥᱤᱞᱮᱠᱴᱟ, ᱛᱚ ᱟᱯᱮ ᱱᱚᱰᱮ ᱪᱮᱫ ᱪᱮᱫ ᱯᱮ ᱮᱢᱟ? ᱛᱚ ᱱᱚᱰᱮ ᱟᱯᱮ ᱯᱮ ᱮᱢᱟ, ᱚᱞ ᱟᱯᱮ ᱯᱩᱭᱞᱩ ᱢᱮᱥᱮᱡᱽ ᱵᱚᱠᱥ ᱨᱮ ᱠᱤᱥᱟᱱ REG, ᱮᱸᱰᱮ ᱠᱷᱚᱱ ᱛᱮ ᱟᱯᱮᱭᱟᱜ ᱧᱩᱛᱩᱢ ᱥᱯᱮᱥ ᱠᱟᱛᱮ ᱟᱯᱮᱭᱟᱜ ᱧᱩᱛᱩᱢ, ᱮᱸᱰᱮ ᱠᱷᱚᱱ ᱛᱮ ᱥᱯᱮᱥ ᱠᱟᱛᱮ ᱥᱴᱮᱴ ᱧᱩᱛᱩᱢ, ᱮᱸᱰᱮ ᱠᱷᱚᱱ ᱛᱮ ᱥᱯᱮᱥ ᱠᱟᱛᱮ ᱰᱤᱥᱴᱨᱤᱠᱴ ᱧᱩᱛᱩᱢ, ᱟᱨ ᱜᱮ ᱮᱸᱰᱮ ᱠᱷᱚᱱᱟᱜ ᱥᱯᱮᱥ ᱠᱟᱛᱮ ᱵᱞᱚᱠ ᱧᱩᱛᱩᱢ ᱮᱢ ᱠᱟᱛᱮ ᱫᱚ ᱟᱯᱮ ᱥᱮᱱᱰ ᱟᱯᱮ 51969 ᱨᱮ, ᱟᱨ ᱵᱟᱝᱠᱷᱟᱱ ᱫᱚ 7738299899 ᱱᱚᱢᱵᱚᱨ ᱨᱮ᱾ ᱛᱚ ᱤᱧ ᱧᱮᱞ ᱦᱚᱪᱚ ᱯᱮᱭᱟᱹᱧ ᱚᱱᱞᱟᱭᱤᱱ ᱛᱮ᱾ ᱪᱮᱛᱟᱱ ᱚᱱᱟ ᱣᱮᱵᱥᱟᱭᱤᱴ ᱨᱤᱧ ᱠᱞᱤᱠ ᱠᱮᱜᱼᱟ᱾ ᱚᱸᱰᱮ ᱠᱞᱤᱠ ᱠᱮᱫ ᱛᱮ ᱟᱢ ᱱᱚᱰᱮ ᱠᱷᱚᱡᱮᱱᱟᱭ ᱢᱳᱵᱟᱭᱤᱞ ᱱᱚᱢᱵᱚᱨ ᱮᱢ ᱦᱩᱭᱩᱜᱼᱟ᱾ ᱛᱚ ᱤᱧ ᱢᱳᱵᱟᱭᱤᱞ ᱱᱚᱢᱵᱚᱨ ᱤᱧ ᱮᱢᱮᱜᱼᱟ᱾ ᱮᱸᱰᱮ ᱠᱷᱚᱱ ᱛᱮ ᱯᱨᱚᱥᱤᱰ ᱚᱞ ᱟᱠᱟᱱᱟ, ᱚᱱᱟ ᱯᱨᱚᱥᱤᱰ ᱨᱮ ᱠᱞᱤᱠᱟ᱾ ᱛᱚ ᱧᱮᱞ ᱢᱟ ᱱᱚᱣᱟ ᱯᱷᱟᱨᱢᱟᱨ ᱨᱮᱡᱤᱥᱴᱨᱮᱥᱚᱱ ᱯᱷᱚᱨᱢ᱾ ᱛᱚ ᱯᱷᱚᱨᱢ ᱯᱷᱤᱞᱟᱯ ᱞᱟᱹᱜᱤᱫ ᱠᱷᱟᱱ ᱫᱚ ᱯᱳᱭᱞᱳ ᱢᱳᱵᱟᱭᱤᱞ ᱱᱚᱢᱵᱚᱨ ᱮᱢ ᱦᱩᱭᱩᱜᱼᱟ, ᱮᱸᱰᱮ ᱠᱷᱚᱱ ᱛᱮ ᱟᱯᱮ ᱯᱷᱚᱨᱢ ᱯᱮ ᱧᱟᱢ ᱠᱮᱭᱟ ᱚᱱᱞᱟᱭᱤᱱ ᱛᱮ᱾ ᱛᱚ ᱮᱱᱠᱷᱟᱱ ᱯᱨᱚᱥᱤᱰ ᱨᱮ ᱠᱞᱤᱠ ᱤᱧ᱾ ᱯᱨᱚᱥᱤᱰ ᱨᱮ ᱠᱞᱤᱠ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱴᱷᱮᱱ ᱦᱤᱡᱩᱜᱼᱟ, ᱡᱩᱫᱤ ᱚᱱᱞᱟᱭᱤᱱ ᱛᱮᱯᱮ ᱠᱚᱨᱟᱣᱮᱜᱼᱟ᱾ ᱛᱚ ᱴᱷᱤᱠ ᱜᱮᱭᱟ, ᱚᱱᱞᱟᱭᱤᱱ ᱛᱮ ᱠᱚᱨᱟᱣᱮᱜᱼᱟ᱾ ᱛᱚ ᱱᱚᱰᱮ ᱧᱩᱛᱩᱢ ᱮᱢ ᱦᱩᱭᱩᱜᱼᱟ, ᱮᱸᱰᱮ ᱠᱷᱚᱱ ᱛᱮ ᱥᱴᱮᱴ ᱮᱢ ᱦᱩᱭᱩᱜᱼᱟ, ᱰᱤᱥᱴᱨᱤᱠᱴ ᱮᱢ ᱦᱩᱭᱩᱜᱼᱟ, ᱵᱞᱚᱠ ᱮᱢ ᱦᱩᱭᱩᱜᱼᱟ, ᱥᱚᱵ ᱰᱤᱥᱴᱨᱤᱠᱴ ᱮᱢ ᱦᱩᱭᱩᱜᱼᱟ, village, town, age, gender, qualification and holding, ᱱᱚᱰᱮ ᱡᱚᱛᱚ ᱮᱢ ᱦᱩᱭᱩᱜᱼᱟ᱾ ᱛᱚ ᱯᱷᱨᱮᱱᱰ, ᱦᱩᱭᱱᱟ᱾ ᱤᱱᱟᱹ ᱛᱟᱭᱚᱢ ᱱᱚᱰᱮ ᱧᱮᱞ ᱢᱟ ᱞᱮᱝᱜᱩᱭᱮᱡᱽ, ᱞᱮᱝᱜᱩᱭᱮᱡᱽ ᱟᱯᱮ ᱥᱤᱞᱮᱠᱴ ᱟᱯᱮ᱾ ᱛᱚ ᱤᱧ ᱩᱲᱤᱥᱥᱟ ᱨᱤᱱᱤᱡ ᱠᱟᱹᱱᱟᱹᱧ, ᱩᱲᱤᱭᱟᱹ᱾ ᱟᱯᱮ ᱡᱩᱫᱤ ᱡᱷᱟᱲᱠᱷᱚᱸᱰ, ᱵᱮᱝᱜᱚᱞ ᱚᱱᱠᱟ ᱯᱮ ᱦᱩᱭ ᱠᱚᱜᱼᱟ, ᱟᱯᱮ ᱥᱤᱞᱮᱠᱴ ᱫᱟᱲᱮᱭᱟᱜᱼᱟ ᱯᱮ ᱦᱤᱱᱫᱤ, ᱤᱝᱞᱤᱥ᱾ ᱛᱚ ᱢᱳᱰ ᱚᱯᱷ SMS, ᱱᱚᱰᱮ SMS ᱪᱮᱫ ᱟᱠᱟᱨ ᱛᱮ ᱟᱯᱮ ᱦᱮᱡ ᱟᱯᱮᱭᱟ, ᱵᱷᱚᱭᱮᱥ ᱛᱮ ᱪᱮ ᱴᱮᱠᱥᱴ ᱛᱮ? ᱛᱚ ᱤᱧ ᱫᱚ ᱴᱮᱠᱥᱴ ᱜᱮ ᱵᱮᱴᱟᱨᱟ᱾ ᱮᱸᱰᱮ ᱠᱷᱚᱱ ᱛᱮ ᱥᱮᱠᱴᱚᱨ ᱟᱯᱮ ᱥᱤᱞᱮᱠᱴ ᱟᱯᱮ᱾ ᱛᱚ ᱟᱯᱮ ᱪᱮᱫ ᱯᱮ ᱪᱮᱠᱟᱭᱟ? ᱮᱜᱽᱨᱤᱠᱟᱞᱪᱟᱨ᱾ ᱮᱸᱰᱮ ᱠᱷᱚᱱ ᱛᱮ ᱠᱮᱴᱮᱜᱚᱨᱤ ᱪᱮᱫ ᱠᱟᱱᱟ? ᱚᱫᱚᱨ ᱤᱧ ᱥᱤᱞᱮᱠᱴ ᱠᱮᱜᱼᱟ, ᱠᱨᱚᱯ ᱪᱮᱫ ᱚᱫᱚᱨ ᱜᱮ᱾ ᱛᱚ ᱤᱱᱟᱹ ᱛᱟᱭᱚᱢ ᱟᱯᱮ ᱪᱮᱫ ᱯᱮ ᱪᱮᱠᱟᱭᱟ? ᱱᱚᱰᱮ ᱠᱮᱯᱪᱟᱨ ᱠᱳᱰ ᱮᱢ ᱟᱠᱟᱫ, ᱡᱟᱦᱟᱸ 8 + 1 ᱛᱤᱱᱟᱹᱜ ᱦᱩᱭᱩᱜᱼᱟ? 8 + 1 9 ᱦᱩᱭᱩᱜᱼᱟ, ᱮᱸᱰᱮ ᱠᱷᱚᱱ ᱛᱮ ᱥᱟᱵᱢᱤᱴ ᱨᱮᱯᱮ ᱠᱞᱤᱠᱟ᱾ ᱥᱟᱵᱢᱤᱴ ᱨᱮᱯᱮ ᱠᱞᱤᱠ ᱠᱮᱫ ᱠᱷᱟᱱ OTP ᱡᱟᱦᱟᱸ ᱱᱚᱢᱵᱚᱨ ᱟᱯᱮ ᱯᱮ ᱮᱢ ᱠᱟᱜᱼᱟ, ᱚᱱᱟ ᱱᱚᱢᱵᱚᱨ ᱨᱮ OTP ᱥᱮᱱᱚᱜᱼᱟ᱾ OTP ᱥᱮᱱᱚᱜᱼᱟ, ᱚᱱᱟ OTP ᱱᱚᱰᱮ ᱯᱮ ᱮᱢᱟ᱾ ᱛᱚ OTP ᱮᱢ ᱠᱮᱫ ᱛᱟᱭᱚᱢ ᱱᱚᱰᱮ ᱥᱟᱵᱢᱤᱴ ᱨᱮᱯᱮ ᱠᱞᱤᱠᱟ᱾ ᱛᱚ ᱱᱚᱰᱮ ᱧᱮᱞ ᱢᱟ, record has been submitted successful, successful submit ᱦᱩᱭᱱᱟ᱾ ᱛᱚ ᱱᱚᱝᱠᱟ ᱟᱯᱮ ᱥᱟᱵᱢᱤᱴ ᱠᱮᱫᱼᱟ ᱯᱮ, ᱥᱟᱵᱢᱤᱴ ᱠᱮᱫ ᱛᱟᱭᱚᱢ ᱟᱯᱮ ᱢᱮᱥᱮᱡᱽ ᱦᱤᱡᱩᱜᱼᱟ᱾ ᱛᱚ ᱱᱚᱰᱮ ᱱᱚᱢᱵᱚᱨ ᱮᱢ ᱠᱟᱜᱼᱟ, ᱯᱚᱧᱡᱤᱠᱚᱨᱚᱬ ᱱᱚᱢᱵᱚᱨ, ᱚᱱᱟ ᱯᱚᱧᱡᱤᱠᱚᱨᱚᱬ ᱱᱚᱢᱵᱚᱨ ᱛᱮᱜᱮ ᱟᱯᱮ ᱧᱮᱞ ᱫᱟᱲᱮᱭᱟᱜᱼᱟ ᱯᱮ, ᱪᱮᱠ ᱫᱟᱲᱮᱭᱟᱜᱼᱟ ᱯᱮ ᱛᱤᱱᱟᱹᱜ ᱡᱮᱞᱮᱧ ᱟᱯᱮᱭᱟᱜ ᱠᱟᱹᱢᱤ ᱦᱩᱭᱱᱟ, ᱯᱷᱟᱨᱢᱟᱨ ID ᱵᱮᱱᱟᱣ ᱮᱱᱟ ᱥᱮ ᱵᱟᱝᱟ, ᱟᱯᱮ ᱪᱮᱠ ᱠᱮᱭᱟ ᱯᱮ᱾ ᱛᱚ ᱯᱷᱟᱨᱢᱟᱨ ID ᱵᱮᱱᱟᱣ ᱢᱟᱲᱟᱝ ᱨᱮ ᱟᱯᱮ ᱴᱷᱮᱱ ᱯᱷᱳᱱ ᱦᱚᱸ ᱦᱮᱡ ᱫᱟᱲᱮᱭᱟᱜᱼᱟ, ᱯᱷᱳᱱ ᱠᱟᱛᱮ ᱦᱚᱸ ᱟᱯᱮ ᱠᱚ ᱠᱩᱞᱤ ᱫᱟᱲᱮᱭᱟᱯᱮᱭᱟ᱾ ᱛᱚ ᱯᱷᱨᱮᱱᱰ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱨᱮ ᱠᱞᱤᱠ ᱢᱮ, ᱱᱚᱝᱠᱟ ᱜᱮ ᱟᱯᱮ ᱴᱷᱮᱱ ᱱᱟᱣᱟ ᱱᱟᱣᱟ ᱤᱱᱯᱷᱚᱨᱢᱮᱥᱚᱱ ᱵᱷᱤᱰᱤᱭᱳ ᱟᱹᱜᱩ ᱞᱟᱹᱜᱤᱫ ᱛᱮ᱾ ᱢᱟ ᱛᱚᱵᱮ ᱡᱚᱦᱟᱨ ᱜᱮ᱾